ᱡᱷᱟᱹᱞ ᱨᱚᱲ ᱵᱤᱱ᱾ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱯᱚᱪᱷᱤᱢ ᱵᱟᱝᱞᱟ ᱯᱚᱱᱚᱛ ᱡᱟᱠᱟᱛ ᱟᱹᱫᱤᱵᱟᱹᱥᱤ ᱪᱮᱛᱟᱱ ᱵᱮᱵᱟᱹᱲᱤᱡ ᱱᱟᱦᱟᱪᱟᱨ, ᱦᱚᱠ ᱟᱹᱭᱫᱟᱹᱨ ᱠᱷᱚᱱ ᱪᱷᱩᱰᱟᱹᱨ, ᱱᱚᱣᱟ ᱠᱚ ᱵᱤᱨᱩᱫᱽ ᱨᱮ ᱟᱹᱰᱤ ᱠᱟᱡᱟᱠ ᱨᱟᱸᱜᱟᱣᱱᱟ ᱡᱟᱢᱮᱞᱟᱭ ᱦᱩᱭᱮᱱᱟ ᱯᱩᱨᱩᱞᱤᱭᱟᱹ ᱴᱟᱣᱩᱱ ᱥᱩᱨ ᱥᱤᱢᱩᱞᱤᱭᱟᱹ ᱰᱟᱹᱦᱤ ᱨᱮ᱾ ᱯᱚᱱᱚᱛ ᱡᱟᱠᱟᱛ ᱟᱹᱫᱤᱵᱟᱹᱥᱤ ᱠᱚᱣᱟᱜ 25 ᱜᱚᱴᱟᱝ ᱜᱚᱱᱚ ᱥᱚᱝᱜᱚᱴᱷᱚᱱ ᱠᱩᱨᱩᱢᱩᱴᱩ ᱛᱮ ᱱᱚᱣᱟ ᱡᱟᱢᱮᱞᱟᱭ ᱫᱚ ᱦᱩᱭᱮᱱᱟ᱾ ᱯᱟᱹᱴᱷᱩᱣᱟᱹ, ᱢᱟᱪᱮᱛ, ᱢᱟᱹᱡᱷᱤ ᱯᱟᱨᱜᱟᱱᱟ, ᱰᱟᱠᱛᱟᱨ, ᱪᱟᱹᱥᱤᱵᱟᱹᱥᱤ, ᱱᱟᱞᱦᱟ ᱛᱩᱢᱟᱹᱞ ᱦᱚᱲ, ᱥᱟᱱᱟᱢ ᱠᱚᱜᱮ ᱟᱹᱫᱤᱵᱟᱹᱥᱤ ᱦᱚᱠ ᱟᱹᱭᱫᱟᱹᱨ ᱨᱮᱭᱟᱜ ᱜᱟᱨᱡᱟᱣ ᱟᱲᱟᱝ ᱛᱟᱠᱮᱨ ᱞᱟᱹᱜᱤᱫ ᱛᱮᱠᱚ ᱥᱮᱴᱮᱨ ᱞᱮᱱᱟ᱾ ᱦᱩᱫᱟᱹ ᱦᱩᱫᱟᱹ ᱦᱚᱲᱛᱮ ᱯᱮᱨᱮᱡ ᱢᱤᱪᱷᱤᱞ ᱨᱮᱭᱟᱜ ᱞᱟᱭᱤᱱ ᱫᱚ ᱵᱟᱝ ᱢᱩᱪᱟᱹᱫᱚᱜ ᱞᱮᱠᱟᱜᱮ᱾ ᱥᱟᱱᱟᱢ ᱠᱚᱛᱮ ᱠᱚᱰᱨᱟ ᱫᱟᱹᱵᱤ ᱠᱚ ᱨᱟᱠᱟᱵ ᱠᱮᱫᱟ᱾ ᱯᱷᱚᱨᱮᱥᱴ ᱨᱟᱭᱤᱴ ᱮᱠᱴ 2006 ᱡᱚᱛᱷᱟᱛ ᱥᱟᱺᱦᱤᱡ ᱞᱟᱹᱜᱩᱜ ᱢᱟ, ᱯᱷᱮᱠ ST certificate issue ᱨᱚᱫᱚᱜ ᱢᱟ, SC ST prevention act ᱡᱚᱛᱷᱟᱛ ᱥᱟᱺᱦᱤᱡ ᱠᱟᱹᱢᱤᱜ ᱢᱟ, ᱥᱟᱱᱛᱟᱞᱤ ᱢᱤᱰᱤᱭᱟᱢ ᱮᱰᱩᱠᱮᱥᱚᱱ ᱨᱮᱭᱟᱜ ᱡᱚᱛᱷᱟᱛ ᱵᱚᱱᱫᱮᱡ ᱦᱩᱭᱩᱜ ᱢᱟ, ᱫᱷᱚᱨᱚᱢ ᱟᱹᱭᱫᱟᱹᱨ ᱨᱮᱭᱟᱜ ᱠᱟᱛᱷᱟ ᱮᱢᱟᱱ ᱥᱟᱛᱟᱢ ᱟᱛᱮ ᱱᱚᱣᱟ ᱡᱟᱢᱮᱞᱟᱭ ᱫᱚ ᱨᱟᱱᱤᱝ ᱜᱚᱵᱷᱢᱮᱱᱴ ᱟᱜ ᱡᱟᱹᱯᱤᱫ ᱧᱤᱨ ᱦᱚᱪᱚᱭ ᱞᱮᱠᱟᱱᱟᱜ ᱜᱮ ᱛᱟᱦᱮᱸ ᱠᱟᱱᱟ᱾ ᱫᱮᱞᱟ ᱮᱱᱠᱷᱟᱱ ᱯᱩᱨᱩᱞᱤᱭᱟᱹ ᱠᱷᱚᱱ ᱡᱚᱱ ᱦᱟᱸᱥᱫᱟᱜ ᱨᱤᱯᱳᱨᱴ ᱵᱚᱱ ᱧᱮᱞᱟ᱾ ᱡᱚᱦᱟᱨ᱾ ᱥᱟᱱᱟᱢ ᱠᱚᱜᱮ ᱦᱩᱞᱥᱟᱹᱭ ᱟᱨ ᱩᱞ ᱡᱚᱲᱟ ᱡᱚᱦᱟᱨ᱾ সবার প্রথমে আমি ডাক্তারবাবু এবং প্রফেসরদের জন্য একটা জোরে হাততালি চেয়ে নিচ্ছি, যাদের জন্য আজকের মতো দিনে এই ঐতিহাসিক আদিবাসীদের গণসমাবেশ সাফল্যমণ্ডিত হতে চলেছে। তারই সঙ্গে প্রত্যেকটি আদিবাসী যাদের গাড়িটির ড্রাইভারটাকে বলা আছে, যদি উনি বলে যে আমি বিভিন্ন জায়গার যোগাযোগের জন্য রয়েছি, বোলেরো গাড়ি নাম্বারটা বলতে পারছি না, ক্ষমা করবেন, দয়া করে আপনারা একটু ওকে ছাড়পত্রটা দেবেন। আর হ্যাঁ, আরেকটা বিশেষ ঘোষণা, আমাদের এই যে বিক্ষোভ সমাবেশ, এটাকে সাফল্যমণ্ডিত করার জন্য বিভিন্ন ব্লকে আমরা যে সমস্ত রসিদ বইগুলো দিয়েছিলাম, আপনারা যারা এগুলো নিয়ে এসছেন, আমাদের অনুদান বক্স যেটা করা আছে মঞ্চের ওখানে, ওখানে আপনারা সমস্ত হিসেব নিকেশ দিয়ে যাবেন। এরপরে সংক্ষিপ্ত বক্তব্য দেওয়ার জন্য অনুরোধ করছি পশ্চিমবঙ্গ আদিবাসী কল্যাণ সমিতি, যার আহ্বানে ᱥᱟᱱᱟᱢ ᱠᱚ ᱡᱚᱦᱟᱨ᱾ ᱛᱮᱦᱮᱧ ᱛᱟᱢᱟᱢ ᱟᱹᱫᱤᱵᱟᱹᱥᱤ ᱠᱚᱣᱟᱜ ᱢᱤᱫ ᱡᱚᱢᱮᱞᱟᱭ ᱱᱚᱰᱮ ᱵᱤᱠᱠᱷᱳᱵᱷ ᱥᱚᱢᱟᱵᱮᱥ ᱡᱟᱦᱟᱸ ᱯᱩᱨᱩᱞᱤᱭᱟ ᱨᱮ, ᱱᱚᱰᱮ ᱟᱵᱚ ᱱᱚᱣᱟ ᱫᱤᱥᱚᱢ ᱨᱮ ᱧᱮᱞᱚᱜᱚᱜ ᱠᱟᱱᱟ, ᱚ-ᱟᱹᱫᱤᱵᱟᱹᱥᱤ ᱠᱚ ᱯᱷᱮᱠ ᱵᱷᱟᱵᱽᱛᱮ ᱱᱚᱰᱮ ST certificate ᱦᱟᱛᱟᱣ ᱠᱟᱛᱮ ᱵᱤᱵᱷᱤᱱᱱᱚ ᱫᱚᱯᱛᱚᱨ ᱨᱮ ᱟᱵᱚ ᱟᱹᱫᱤᱵᱟᱹᱥᱤ ᱠᱚ ᱵᱚᱧᱪᱤᱛᱚ ᱠᱟᱛᱮ ᱟᱠᱚ ᱚᱸᱰᱮ ᱡᱩᱲᱩ ᱠᱚ ᱦᱟᱛᱟᱣᱮᱫ ᱛᱟᱵᱚᱱᱟ, ᱨᱮᱡ ᱮᱫ ᱵᱚᱱᱟ ᱠᱚ᱾ ᱛᱟᱦᱞᱮ ᱱᱚᱣᱟ ᱯᱷᱮᱠ ST ᱪᱤᱠᱟᱹᱛᱮ ᱵᱚᱱᱫᱚᱜᱼᱟ, ᱪᱤᱠᱟᱹᱛᱮᱵᱚᱱ ᱵᱚᱱᱫᱚᱭᱟ, ᱪᱤᱠᱟᱹᱛᱮ ᱯᱨᱚᱥᱟᱥᱚᱱ ᱱᱚᱣᱟ ᱡᱟᱦᱟᱸᱭ ᱯᱷᱮᱠ ST ᱟᱛᱮᱫ ᱠᱚ ᱪᱟᱹᱠᱨᱤ ᱠᱟᱱᱟ, ᱩᱱᱠᱩ ᱪᱤᱠᱟᱹᱛᱮ ᱩᱱᱠᱩ ᱵᱟᱹᱛᱤᱞ ᱠᱟᱛᱮ ᱢᱤᱫᱴᱟᱝ ᱥᱟᱹᱥᱛᱤ ᱠᱚ ᱧᱟᱢᱟ, ᱚᱱᱟ ᱠᱚᱣᱟᱜ ᱫᱟᱹᱵᱤ ᱫᱟᱣᱟ ᱠᱚ ᱟᱛᱮᱫ ᱜᱮ ᱛᱮᱦᱮᱧ ᱱᱚᱰᱮ ᱡᱚᱢᱮᱞᱟᱭ᱾ ᱚᱱᱟ ᱥᱟᱶ ᱥᱟᱶᱛᱮ ᱧᱮᱞᱚᱜᱚᱜ ᱠᱟᱱᱟ ᱟᱵᱚᱣᱟᱜ ᱚᱛ ᱦᱟᱥᱟ ᱵᱷᱤᱴᱟᱹ, ᱡᱚᱞ ᱡᱚᱝᱜᱚᱞ ᱡᱩᱢᱤᱨ ᱚᱫᱷᱤᱠᱟᱨ ᱟᱵᱚ ᱠᱚ ᱦᱚᱨᱚᱱᱮᱫ ᱛᱟᱵᱚᱱᱟ᱾ ᱡᱟᱦᱟᱸ 2006 ᱵᱚᱱᱟᱫᱷᱤᱠᱟᱨ ᱟᱭᱤᱱ, ᱚᱱᱟ ᱟᱭᱤᱱ ᱪᱮᱫᱟᱜ ᱱᱤᱛ ᱫᱷᱟᱹᱨᱤᱡ ᱵᱟᱝ ᱞᱟᱹᱜᱩᱜ ᱠᱟᱱᱟ? ᱛᱟᱦᱞᱮ ᱚᱱᱟ ᱟᱭᱤᱱ ᱡᱟᱛᱮ ᱞᱟᱹᱜᱩᱜ ᱢᱟ, ᱱᱚᱣᱟ ᱞᱟᱹᱜᱤᱫ ᱛᱮᱦᱚᱸ ᱛᱮᱦᱮᱧ ᱱᱚᱰᱮ ᱟᱹᱫᱤᱵᱟᱹᱥᱤ ᱵᱤᱠᱠᱷᱳᱵᱷ ᱥᱚᱢᱟᱵᱮᱥ ᱦᱩᱭᱩᱜ ᱠᱟᱱᱟ᱾ ᱚᱱᱟ ᱥᱟᱶ ᱥᱟᱶᱛᱮ ᱧᱮᱞᱚᱜᱚᱜ ᱠᱟᱱᱟ ᱟᱡᱚᱫᱤᱭᱟᱹ ᱵᱩᱨᱩ ᱨᱮ ᱚᱨᱚᱱᱱᱚ ᱫᱷᱚᱝᱥᱚ ᱠᱟᱛᱮ ᱚᱸᱰᱮ ᱵᱤᱨ ᱢᱟᱜ ᱠᱟᱛᱮᱫ ᱢᱤᱫᱴᱟᱝ ᱴᱷᱩᱲᱜᱟ ᱯᱟᱣᱟᱨ ᱯᱨᱚᱡᱮᱠᱴ ᱯᱨᱚᱠᱚᱞᱯᱚ ᱠᱚ ᱵᱮᱱᱟᱣᱮᱫᱼᱟ, ᱚᱱᱟ ᱴᱷᱩᱲᱜᱟ ᱯᱟᱣᱟᱨ ᱯᱨᱚᱡᱮᱠᱴ ᱯᱨᱚᱠᱚᱞᱯᱚ ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱚᱣᱟ ᱞᱮ ᱵᱤᱨᱳᱫᱷᱤᱛᱟᱭᱮᱫᱼᱟ᱾ ᱚᱱᱟ ᱥᱟᱶ ᱥᱟᱶᱛᱮ ᱧᱮᱞᱚᱜ ᱠᱟᱱᱟ, ᱵᱤᱨᱵᱷᱩᱢ ᱨᱮᱭᱟᱜ ᱫᱮᱣᱪᱟ ᱯᱟᱪᱟᱢᱤ ᱨᱮ ᱟᱵᱚ ᱥᱟᱱᱛᱟᱲ ᱟᱭᱢᱟ ᱟᱹᱛᱩ ᱠᱷᱚᱱ ᱟᱵᱚ ᱥᱟᱱᱛᱟᱲ ᱠᱚ ᱞᱟᱜᱟ ᱠᱟᱛᱮᱫ ᱚᱸᱰᱮ ᱠᱚᱭᱞᱟ ᱠᱷᱟᱫᱟᱱ ᱵᱮᱱᱟᱜ ᱠᱟᱱᱟ᱾ ᱱᱚᱣᱟ ᱦᱚᱸ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱚᱣᱟᱭ ᱵᱤᱨᱳᱫᱷᱤᱛᱟᱭᱮᱫᱼᱟ᱾ ᱟᱵᱚ ᱥᱟᱱᱛᱟᱲ ᱚᱛ ᱵᱷᱤᱴᱟᱹ ᱦᱟᱥᱟ ᱪᱟᱵᱟ ᱠᱟᱛᱮ ᱫᱚ ᱟᱵᱚ ᱫᱚ ᱠᱳᱱᱳ ᱨᱚᱠᱚᱢ ᱯᱨᱚᱠᱚᱞᱯᱚ, ᱠᱳᱱᱳ ᱨᱚᱠᱚᱢ ᱠᱚᱭᱞᱟ ᱠᱷᱚᱱᱤ ᱟᱞᱚ ᱦᱩᱭᱩᱜ ᱢᱟ, ᱱᱚᱣᱟ ᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟᱣᱟᱜ ᱫᱟᱹᱵᱤ ᱫᱚ᱾ ᱟᱞᱮ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱤᱭᱩᱱᱤᱴ, ᱚᱱᱟ ᱥᱟᱶ ᱥᱟᱶᱛᱮ ᱱᱚᱰᱮ ᱯᱩᱨᱩᱞᱤᱭᱟᱹ ᱴᱟᱣᱩᱱ ᱤᱭᱩᱱᱤᱴ, ᱚᱱᱟ ᱥᱟᱶᱛᱮ ᱯᱩᱨᱩᱞᱤᱭᱟᱹ ᱡᱮᱞᱟ ᱤᱭᱩᱱᱤᱴ ᱨᱮᱱ ᱠᱟᱹᱢᱤᱭᱟᱹ ᱠᱚ ᱢᱮᱱᱟᱜ ᱞᱮᱭᱟ᱾ ᱤᱧᱟᱹᱜ ᱧᱩᱛᱩᱢ ᱫᱚ ᱥᱚᱨᱚᱜᱽ ᱦᱮᱢᱵᱨᱚᱢ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱡᱷᱟᱲᱜᱨᱟᱢ ᱡᱮᱞᱟ ᱤᱭᱩᱱᱤᱴ ᱨᱤᱱᱤᱡ ᱢᱤᱫᱴᱟᱝ ᱠᱟᱹᱢᱤᱭᱟᱹ᱾ ᱛᱮᱦᱮᱧᱟᱜ ᱵᱤᱠᱠᱷᱳᱵᱷ ᱥᱚᱢᱟᱵᱮᱥ ᱨᱮ ᱥᱟᱱᱟᱢ ᱟᱹᱫᱤᱵᱟᱹᱥᱤ ᱨᱮ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜᱼᱟ, ᱡᱚᱛᱚ ᱥᱚᱝᱜᱚᱴᱷᱚᱱ ᱠᱚ ᱟᱛᱮ ᱛᱮᱦᱮᱧᱟᱜ ᱱᱚᱣᱟ ᱡᱟᱢᱮᱞᱟᱭ ᱫᱚ, ᱛᱮᱦᱮᱧᱟᱜ ᱡᱟᱢᱮᱞᱟᱭ ᱫᱚ ᱟᱵᱚ ᱵᱚᱱ ᱵᱟᱲᱟᱭᱟ, ᱟᱡᱚᱫᱤᱭᱟᱹ ᱵᱩᱨᱩ ᱨᱮ ᱡᱟᱦᱟᱸ ᱴᱷᱩᱲᱜᱟ ᱯᱟᱣᱟᱨ ᱯᱨᱚᱡᱮᱠᱴ, ᱵᱟᱸᱫᱚ ᱱᱟᱞᱟ, ᱠᱟᱱᱴᱷᱟᱲ ᱫᱟᱜ, ᱱᱚᱣᱟ ᱠᱚᱨᱟᱣ ᱞᱟᱹᱜᱤᱫ ᱥᱚᱨᱠᱟᱨ ᱠᱩᱨᱩᱢᱩᱴᱩᱭ ᱪᱷᱩᱴᱟᱹᱣ ᱠᱟᱱᱟ᱾ ᱮᱵᱚᱝ ᱟᱡᱚᱫᱤᱭᱟᱹ ᱵᱩᱨᱩ ᱨᱮ ᱡᱟᱦᱟᱸ ᱟᱵᱚᱣᱟᱜ ᱯᱚᱵᱤᱛᱨᱚ ᱫᱷᱚᱨᱢᱚᱥᱛᱷᱟᱱ ᱥᱩᱛᱟᱹᱱ ᱴᱟᱺᱰᱤ ᱢᱮᱱᱟᱜ ᱟᱠᱟᱫᱟ, ᱮᱵᱚᱝ ᱡᱟᱦᱟᱸ ᱴᱷᱩᱲᱜᱟ ᱯᱟᱣᱟᱨ ᱯᱨᱚᱡᱮᱠᱴ, ᱚᱱᱟ ᱪᱮᱛᱟᱱ ᱨᱮ ᱡᱟᱦᱟᱸ ᱟᱵᱚᱣᱟᱜ ᱢᱟᱨᱟᱝ ᱵᱩᱨᱩ ᱫᱷᱚᱨᱢᱚᱥᱛᱷᱟᱱ ᱢᱮᱱᱟᱜ ᱟᱠᱟᱫᱟ, ᱱᱚᱣᱟ ᱠᱚ ᱟᱵᱚᱣᱟᱜ ᱥᱚᱨᱠᱟᱨ ᱨᱮᱡ ᱵᱚᱱ ᱨᱮᱱᱟᱜ ᱥᱮ ᱱᱚᱣᱟ ᱠᱚ ᱪᱟᱵᱟᱭ ᱛᱟᱵᱚᱱ ᱨᱮᱱᱟᱜ ᱠᱩᱨᱩᱢᱩᱴᱩᱭ ᱪᱷᱩᱴᱟᱹᱣ ᱠᱟᱱᱟ ᱛᱮᱦᱮᱧᱟᱜ ᱱᱚᱣᱟ ᱞᱟᱹᱜᱤᱫ ᱛᱮᱜᱮ᱾ ᱟᱨ ᱟᱵᱚ ᱵᱚᱱ ᱵᱟᱰᱟᱭᱟ ᱡᱟᱦᱟᱸ ᱫᱚ ᱠᱩᱬᱵᱤ ᱠᱚ ᱟᱹᱫᱤᱵᱟᱹᱥᱤ ᱞᱟᱹᱜᱤᱫ ST ᱱᱚᱣᱟ ᱨᱮ ᱥᱚᱨᱠᱟᱨᱮ ᱥᱟᱢᱤᱞ ᱠᱚ ᱞᱟᱹᱜᱤᱫ, ᱱᱚᱣᱟ ᱵᱟᱠᱷᱨᱟ ᱛᱮ ᱛᱮᱦᱮᱧ ᱱᱚᱣᱟ ᱜᱮ ᱵᱤᱠᱠᱷᱳᱵᱷ ᱡᱟᱱᱟᱣ ᱦᱩᱭᱩᱜ ᱠᱟᱱᱟ᱾ ᱟᱵᱚᱣᱟᱜ ᱡᱟᱦᱟᱸ ᱫᱚ ᱚᱛ ᱦᱟᱥᱟ ᱠᱚ, ᱱᱚᱣᱟ ᱟᱹᱫᱤᱵᱟᱹᱥᱤ ᱠᱚᱣᱟᱜ ᱚᱛ ᱦᱟᱥᱟ, ᱚ-ᱟᱹᱫᱤᱵᱟᱹᱥᱤ ᱠᱚ ᱡᱟᱦᱟᱸ ᱫᱚᱠᱚ ᱨᱮᱡᱮᱫ ᱵᱚᱱᱟ ᱵᱤᱵᱷᱤᱱᱱᱚ ᱪᱚᱞ ᱪᱟᱛᱚᱨᱤ ᱠᱟᱛᱮᱫ, ᱱᱚᱣᱟ ᱠᱚᱣᱟᱜ ᱯᱨᱚᱛᱤᱵᱟᱫ ᱞᱟᱹᱜᱤᱫ ᱛᱮᱜᱮ ᱛᱮᱦᱮᱧᱟᱜ ᱱᱚᱰᱮᱱᱟᱜ ᱡᱟᱢᱮᱞᱟᱭ ᱫᱚ᱾ ᱱᱚᱣᱟ ᱡᱟᱢᱮᱞᱟᱭ ᱨᱮ ᱟᱯᱮ ᱪᱮᱫ ᱵᱟᱨᱛᱟ ᱮᱢ ᱥᱟᱱᱟᱭᱮᱫ ᱯᱮᱭᱟ ᱱᱚᱣᱟ ᱡᱟᱢᱮᱞᱟᱭ ᱛᱟᱞᱟᱛᱮ? ᱱᱚᱣᱟ ᱛᱮᱦᱮᱧᱟᱜ ᱡᱟᱢᱮᱞᱟᱭ ᱨᱮ ᱛᱮᱦᱮᱧ ᱥᱚᱨᱠᱟᱨ ᱱᱚᱣᱟ ᱜᱮ ᱵᱟᱨᱛᱟ ᱮᱢ ᱦᱩᱭᱩᱜ ᱠᱟᱱᱟ, ᱛᱮᱦᱮᱧᱟᱜ ᱡᱟᱢᱮᱞᱟ ᱞᱮᱠᱟᱛᱮ ᱡᱩᱫᱤ ᱵᱟᱭ ᱢᱟᱱᱟᱣᱟ, ᱛᱟᱦᱚᱞᱮ ᱠᱷᱟᱱ ᱯᱚᱨᱚᱵᱚᱨᱛᱤ ᱠᱟᱞ ᱨᱮ ᱟᱹᱰᱤ ᱢᱟᱨᱟᱝ ᱞᱟᱹᱲᱦᱟᱹᱭ ᱨᱮᱱᱟᱜ ᱥᱚᱨᱠᱟᱨ ᱨᱟᱥᱛᱟ ᱨᱮ ᱟᱬᱜᱚᱱ ᱞᱟᱹᱜᱤᱫ ᱮ ᱱᱚᱣᱟ ᱛᱮᱦᱮᱧᱟᱜ ᱡᱟᱢᱮᱞᱟᱭ ᱨᱮ ᱱᱚᱣᱟ ᱜᱮ ᱟᱞᱮ ᱥᱚᱯᱚᱛ ᱞᱮ ᱦᱟᱛᱟᱣᱟ᱾ ᱚᱠᱟ ᱥᱚᱝᱜᱚᱴᱷᱚᱱ ᱠᱚ ᱢᱮᱱᱟᱜᱼᱟ? ᱛᱮᱦᱮᱧ ᱱᱚᱣᱟ ᱨᱮ ᱢᱮᱱᱟᱜ ᱟᱠᱟᱫ ᱠᱚᱣᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱵᱷᱟᱨᱚᱛ ᱡᱟᱠᱟᱛ ᱡᱩᱣᱟᱹᱱ ᱢᱟᱰᱣᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱩᱢᱤᱡᱽ ᱠᱚᱞᱭᱟᱱ ᱥᱚᱢᱤᱛᱤ, ᱟᱹᱫᱤᱵᱟᱹᱥᱤ ᱠᱚᱞᱭᱟᱱ ᱥᱚᱢᱤᱛᱤ, ᱟᱵᱟᱨ ᱱᱚᱝᱠᱟ ᱟᱨᱚ ᱥᱚᱝᱜᱚᱴᱷᱚᱱ ᱢᱮᱱᱟᱜ ᱟᱠᱟᱫᱟ, ᱥᱟᱱᱟᱢ ᱥᱚᱝᱜᱚᱴᱷᱚᱱ ᱟᱛᱮᱫ ᱜᱮ ᱛᱮᱦᱮᱧᱟᱜ ᱵᱤᱠᱠᱷᱳᱵᱷ ᱫᱚ᱾ ᱚᱠᱟ ᱠᱷᱚᱱ ᱯᱮ ᱦᱮᱡ ᱠᱟᱱᱟ? ᱟᱞᱮ ᱫᱚ ᱟᱡᱚᱫᱤᱭᱟᱹ ᱵᱩᱨᱩ, ᱤᱧ ᱫᱚ ᱥᱩᱥᱤᱞ ᱢᱩᱨᱢᱩ, ᱟᱡᱚᱫᱤᱭᱟᱹ ᱵᱩᱨᱩ ᱤᱭᱩᱱᱤᱴ ᱨᱮᱱ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱢᱤᱫᱴᱟᱝ ᱠᱟᱹᱢᱤᱭᱟᱹ ᱠᱟᱹᱱᱟᱹᱧ᱾ ᱛᱮᱦᱮᱧᱟᱜ ᱡᱟᱦᱟᱸ ᱱᱚᱣᱟ ᱵᱤᱠᱠᱷᱳᱵᱷ ᱥᱚᱢᱟᱵᱮᱥ, ᱱᱚᱣᱟ ᱫᱚ ᱯᱚᱪᱷᱤᱢ ᱵᱟᱝᱞᱟ ᱨᱮᱱ ᱡᱟᱦᱟᱸ ᱛᱤᱱᱟᱹᱜ ᱟᱹᱫᱤᱵᱟᱹᱥᱤ ᱥᱚᱝᱜᱚᱴᱷᱚᱱ ᱢᱮᱱᱟᱜᱼᱟ, ᱯᱨᱟᱭ ᱡᱷᱚᱛᱚ ᱞᱮᱠᱟᱜᱮ ᱱᱚᱰᱮ ᱥᱮᱞᱮᱫ ᱢᱮᱱᱟᱜ ᱠᱚᱣᱟ᱾ ᱟᱨ ᱡᱷᱚᱛᱚ ᱦᱚᱲ ᱟᱛᱮᱫ ᱜᱮ ᱱᱚᱣᱟ ᱢᱤᱫᱴᱮᱱ ᱡᱩᱢᱤᱫ ᱟᱹᱫᱤᱵᱟᱹᱥᱤ ᱠᱚᱣᱟᱜ ᱚᱱᱟᱜᱮ ᱱᱚᱰᱮ ᱥᱚᱫᱚᱨᱚᱜ ᱠᱟᱱᱟ᱾ ᱟᱨ ᱱᱤᱛᱚᱜ ᱚᱠᱛᱚ ᱨᱮ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱦᱚᱠ ᱟᱹᱭᱫᱟᱹᱨ ᱢᱮᱱᱟᱜᱼᱟ, ᱱᱚᱣᱟ ᱦᱚᱠ ᱟᱹᱭᱫᱟᱹᱨ ᱵᱤᱵᱷᱤᱱᱱᱚ ᱵᱷᱟᱵᱽᱛᱮ, ᱵᱤᱵᱷᱤᱱᱱᱚ ᱞᱮᱠᱟ ᱠᱟᱛᱮ ᱱᱚᱣᱟ ᱟᱵᱚ ᱠᱚ ᱨᱮᱡ ᱮᱫ ᱵᱚᱱᱟ ᱥᱮᱵᱚᱱ ᱨᱮᱡ ᱦᱚᱪᱚᱜ ᱠᱟᱱᱟ᱾ ᱚᱱᱟᱛᱮ ᱛᱮᱦᱮᱧᱟᱜ ᱱᱚᱣᱟ ᱵᱤᱠᱠᱷᱳᱵᱷ, ᱱᱚᱣᱟ ᱥᱚᱢᱟᱵᱮᱥ ᱠᱷᱚᱱ ᱱᱚᱣᱟ ᱥᱟᱸᱫᱮᱥ ᱜᱮᱧ ᱯᱟᱥᱱᱟᱣᱟ ᱥᱟᱱᱟᱢ ᱦᱚᱲ ᱴᱷᱮᱱ, ᱡᱮ ᱟᱯᱱᱟᱨᱟᱜ ᱡᱟᱦᱟᱸ ᱦᱚᱠ ᱟᱹᱭᱫᱟᱹᱨ ᱢᱮᱱᱟᱜᱼᱟ, ᱪᱟᱦᱮ ᱚᱞᱚᱜ ᱯᱟᱲᱦᱟᱜ ᱨᱮ ᱦᱩᱭᱩᱜ, ᱪᱟᱹᱠᱨᱤ ᱵᱟᱹᱠᱨᱤ ᱨᱮ ᱦᱩᱭᱩᱜ, ᱱᱚᱣᱟ ᱡᱟᱛᱮ ᱥᱟᱱᱟᱢ ᱠᱚᱜᱮ, ᱡᱟᱦᱟᱸᱭ ᱯᱟᱹᱴᱷᱩᱣᱟᱹ ᱯᱟᱹᱴᱷᱩᱣᱟᱹ ᱞᱮᱠᱟ ᱠᱟᱛᱮ, ᱡᱟᱦᱟᱸᱭ ᱠᱚ ᱪᱟᱹᱠᱨᱤ ᱠᱟᱱᱟ ᱪᱟᱹᱠᱨᱤ ᱞᱮᱠᱟ ᱠᱟᱛᱮ, ᱚᱱᱟ ᱡᱟᱭᱜᱟ ᱠᱷᱚᱱᱟᱜ ᱡᱟᱛᱮ ᱱᱚᱣᱟ ᱠᱚ ᱵᱟᱧᱪᱟᱣ ᱠᱟᱛᱮ, ᱡᱟᱦᱟᱸᱭ ᱱᱚᱣᱟ ᱨᱮᱱ ᱟᱥᱚᱞ ᱦᱚᱠᱫᱟᱨ ᱠᱟᱱᱟ ᱠᱚ, ᱩᱱᱠᱩ ᱠᱚ ᱡᱟᱛᱮ ᱠᱚ ᱧᱟᱢ ᱢᱟ, ᱚᱱᱟ ᱞᱟᱹᱜᱤᱫ ᱥᱟᱱᱟᱢ ᱠᱚᱜᱮ ᱪᱤᱨᱜᱟᱹᱞ ᱛᱟᱦᱮᱱ ᱦᱩᱭᱩᱜ ᱛᱟᱵᱚᱱᱟ᱾ ᱡᱟᱹᱥᱛᱤ ᱠᱟᱭᱛᱮ ᱯᱟᱹᱴᱷᱩᱣᱟᱹ ᱠᱚ ᱪᱤᱨᱜᱟᱹᱞ ᱛᱟᱦᱮᱱ ᱛᱟᱠᱚ ᱦᱩᱭᱩᱜᱼᱟ, ᱟᱠᱚᱣᱟᱜ ᱡᱟᱦᱟᱸ ᱦᱚᱠ ᱟᱹᱭᱫᱟᱹᱨ, ᱚᱱᱟ ᱡᱟᱛᱮ ᱟᱠᱚ ᱥᱚᱴᱷᱤᱠ ᱞᱮᱠᱟ ᱛᱮᱠᱚ ᱧᱟᱢ ᱫᱟᱲᱮᱭᱟᱜ ᱢᱟ᱾ ᱜᱚᱢᱠᱮ, ᱢᱮᱱᱠᱷᱟᱱ ᱱᱤᱛᱚᱜ ᱥᱮᱪᱮᱫ ᱵᱟᱠᱷᱨᱟ ᱢᱟ ᱥᱠᱩᱞ ᱠᱚᱦᱚᱸ ᱠᱚ ᱵᱚᱱᱫᱚᱭᱮᱫᱟ, ᱱᱚᱣᱟ ᱵᱟᱠᱷᱨᱟ ᱟᱢ ᱪᱮᱫ ᱮᱢ ᱞᱟᱹᱭᱟ? ᱚᱱᱟ ᱞᱟᱹᱜᱤᱫ ᱛᱮᱫᱚ ᱱᱤᱝᱠᱟᱹ ᱡᱩᱢᱤᱫ ᱠᱟᱛᱮ ᱢᱤᱫ ᱡᱩᱜᱩᱫ ᱛᱮ ᱡᱟᱦᱟᱸᱭ ᱚᱱᱟ ᱨᱮᱱ ᱚᱛᱷᱚᱨᱤᱴᱤ ᱠᱟᱱᱟᱭ, ᱥᱠᱩᱞ ᱠᱷᱟᱱ ᱦᱮᱰᱢᱟᱥᱴᱟᱨ ᱴᱷᱮᱱ ᱠᱤᱝᱵᱟ ᱰᱤᱮᱢ ᱴᱷᱮᱱ ᱢᱤᱫ ᱥᱟᱶᱛᱮ ᱥᱮᱱ ᱠᱟᱛᱮ ᱠᱟᱡᱟᱠ ᱡᱚᱢᱮᱞᱟᱭ ᱛᱟᱞᱟᱛᱮ ᱱᱤᱡᱮᱨᱟᱜ ᱫᱟᱹᱵᱤ ᱚᱱᱟ ᱞᱟᱹᱭ ᱥᱚᱫᱚᱨ ᱦᱩᱭᱩᱜ ᱛᱟᱵᱚᱱᱟ᱾ ᱟᱨ ᱡᱟᱹᱥᱛᱤ ᱠᱟᱭᱛᱮ ᱚᱞ ᱵᱮᱞ ᱠᱟᱛᱮ ᱦᱚᱸ ᱮᱢ ᱦᱩᱭᱩᱜᱼᱟ ᱚᱯᱷᱤᱥ ᱠᱚᱨᱮ, ᱡᱟᱛᱮ ᱠᱚᱨᱮ ᱩᱱᱠᱩ ᱠᱚ ᱵᱟᱫᱽᱫᱷᱚᱜ ᱢᱟ ᱟᱵᱚᱣᱟᱜ ᱱᱚᱣᱟ ᱦᱚᱠ ᱟᱹᱭᱫᱟᱹᱨ ᱮᱢ ᱞᱟᱹᱜᱤᱫ ᱛᱮ᱾ ᱱᱤᱛᱚᱜ ᱢᱟ ᱦᱳᱥᱴᱮᱞ ᱠᱚᱦᱚᱸ ᱠᱷᱩᱵ ᱠᱷᱟᱨᱟᱯ ᱚᱵᱚᱥᱛᱷᱟ ᱨᱮ ᱢᱮᱱᱟᱜᱼᱟ, ᱦᱳᱥᱴᱮᱞ ᱵᱚᱱᱫᱚ᱾ ᱛᱟᱪᱷᱟᱲᱟ ᱱᱚᱛᱮ ᱯᱟᱹᱴᱷᱩᱣᱟᱹ ᱠᱚ ᱡᱟᱦᱟᱸ ᱠᱚᱨᱮ ᱢᱤᱫ ᱵᱟᱨ ᱦᱳᱥᱴᱮᱞ ᱨᱮ ᱢᱮᱱᱟᱜ ᱠᱚ ᱨᱮᱦᱚᱸ, ᱩᱱᱠᱩ ᱚᱠᱚᱭ ᱡᱚᱢ ᱵᱟᱭ ᱧᱟᱢ ᱮᱫᱟ, ᱚᱠᱚᱭ ᱥᱠᱚᱞᱟᱨᱥᱤᱯ ᱵᱟᱭ ᱧᱟᱢ ᱮᱫᱟ, ᱱᱚᱝᱠᱟᱱ ᱟᱱᱟᱴ ᱛᱟᱞᱟᱨᱮ ᱢᱮᱱᱟᱜ ᱠᱚᱣᱟ᱾ ᱱᱚᱣᱟ ᱵᱟᱠᱷᱨᱟ ᱟᱢ ᱪᱮᱫ ᱮᱢ ᱞᱟᱹᱭᱟ? ᱱᱚᱣᱟ ᱵᱟᱠᱷᱨᱟ ᱫᱚᱧ ᱞᱟᱹᱭᱟ, ᱡᱟᱦᱟᱸ ᱠᱚᱨᱮ ᱟᱱᱟᱴ ᱦᱩᱭᱩᱜ ᱠᱟᱱᱟ, ᱚᱱᱟ ᱠᱚᱨᱮᱱ ᱡᱟᱦᱟᱸᱭ ᱞᱳᱠᱟᱞ ᱦᱚᱲ ᱠᱚ ᱢᱮᱱᱟᱜ ᱠᱚᱣᱟ, ᱞᱳᱠᱟᱞ ᱥᱚᱝᱜᱚᱴᱷᱚᱱ ᱠᱚ ᱢᱮᱱᱟᱜ ᱠᱚᱣᱟ, ᱩᱱᱠᱩ ᱥᱟᱞᱟᱜ ᱢᱮᱥᱟ ᱠᱟᱛᱮ ᱱᱚᱣᱟ ᱵᱟᱵᱚᱫ ᱛᱮ ᱡᱟᱦᱟᱸᱭ ᱚᱱᱟ ᱨᱮᱱ ᱚᱛᱷᱚᱨᱤᱴᱤ ᱠᱟᱱᱟᱭ, ᱩᱱᱤ ᱴᱷᱮᱱ ᱨᱚᱲ ᱦᱩᱭᱩᱜᱼᱟ᱾ ᱛᱟᱦᱚᱞᱮ ᱠᱷᱟᱱ ᱜᱮ ᱱᱚᱣᱟ ᱨᱮᱱᱟᱜ ᱥᱚᱢᱟᱫᱷᱟᱱ ᱧᱟᱢ ᱫᱟᱲᱮᱭᱟᱜᱼᱟ᱾ ᱛᱷᱤᱨ ᱛᱟᱦᱮᱸ ᱞᱮᱱᱠᱷᱟᱱ ᱫᱚ ᱡᱟᱦᱟᱱ ᱥᱚᱢᱟᱫᱷᱟᱱ ᱵᱟᱝ ᱧᱟᱢᱚᱜᱼᱟ᱾ ᱛᱚ ᱨᱚᱲ ᱦᱩᱭᱩᱜᱼᱟ᱾ ᱨᱚᱲ ᱡᱩᱫᱤ ᱵᱟᱝᱵᱚᱱ ᱨᱚᱲᱟ, ᱟᱵᱚᱣᱟᱜ ᱱᱤᱡᱮᱨᱟᱜ ᱦᱚᱠ ᱟᱹᱭᱫᱟᱹᱨ ᱛᱤᱥ ᱨᱮᱦᱚᱸ ᱵᱟᱝᱵᱚᱱ ᱧᱟᱢᱟ᱾ ᱢᱮᱱᱠᱷᱟᱱ ᱥᱮᱪᱮᱫ ᱢᱟ ᱢᱳᱣᱞᱤᱠ ᱚᱫᱷᱤᱠᱟᱨ ᱠᱟᱱᱟ, ᱱᱚᱣᱟ ᱞᱟᱹᱜᱤᱫ ᱞᱟᱹᱲᱦᱟᱹᱭ ᱦᱩᱭᱩᱜ ᱠᱟᱱᱟ ᱪᱮᱫᱟᱜ? ᱵᱷᱟᱨᱚᱛ ᱥᱟᱹᱫᱷᱤᱱ ᱠᱟᱛᱮ ᱨᱮᱦᱚᱸ᱾ ᱱᱤᱛᱚᱜᱟᱜ ᱚᱠᱛᱚ ᱨᱮ ᱡᱟᱦᱟᱸᱭ ᱫᱤᱥᱚᱢ ᱠᱚ ᱪᱟᱞᱟᱣ ᱮᱫᱟ, ᱩᱱᱠᱩ ᱦᱚᱭᱛᱳ ᱵᱟᱝ ᱠᱚ ᱠᱷᱚᱡᱚᱜ ᱠᱟᱱᱟ ᱡᱮ ᱟᱹᱫᱤᱵᱟᱹᱥᱤ ᱠᱚᱦᱚᱸ ᱠᱚ ᱞᱟᱦᱟ ᱦᱚᱪᱚᱱ᱾ ᱚᱱᱟ ᱠᱷᱟᱹᱛᱤᱨ ᱛᱮᱜᱮ ᱱᱚᱝᱠᱟ ᱰᱷᱤᱞᱟᱹ ᱰᱷᱟᱞᱟ ᱢᱚᱱᱳᱵᱷᱟᱵ ᱠᱚ ᱩᱫᱩᱜ ᱮᱫᱟ᱾ ᱛᱚ ᱚᱱᱟᱛᱮ ᱤᱧᱟᱹᱜ ᱢᱮᱱ ᱫᱚ ᱥᱟᱱᱟᱢ ᱯᱟᱹᱴᱷᱩᱣᱟᱹ ᱠᱚᱴᱷᱮᱱ ᱥᱮ ᱥᱟᱱᱟᱢ ᱫᱤᱥᱚᱢ ᱦᱚᱲ ᱴᱷᱮᱱ ᱡᱮ ᱟᱵᱚᱣᱟᱜ ᱡᱟᱦᱟᱸ ᱦᱚᱠ ᱟᱹᱭᱫᱟᱹᱨ ᱠᱟᱱᱟ, ᱚᱱᱟ ᱫᱚ ᱨᱟᱪᱟᱜ ᱦᱟᱛᱟᱣ ᱦᱩᱭᱩᱜ ᱛᱟᱵᱚᱱᱟ᱾